ᱢᱳᱦᱚᱱᱯᱩᱨ ᱱᱚᱫᱤᱭᱟ ᱵᱟᱡᱟᱨᱴᱚᱞᱟ ᱠᱷᱚᱱ ᱟᱞᱮ ᱫᱚᱞᱮ ᱦᱮᱡ ᱟᱠᱟᱱᱟ᱾ ᱵᱟᱨ ᱫᱷᱟᱯ ᱱᱚᱣᱟ ᱢᱮᱥᱟ ᱛᱮᱞᱮ ᱠᱟᱹᱢᱤ ᱟᱠᱟᱫᱼᱟ᱾ ᱢᱩᱪᱟᱹᱫ ᱫᱷᱟᱯ ᱚᱠᱟ ᱦᱟᱸᱜ ᱢᱟᱰᱟᱱ ᱥᱮ ᱢᱟᱨᱟᱝ ᱠᱟᱹᱢᱤ ᱛᱟᱵᱚᱱ ᱦᱟᱸᱜ, ᱚᱱᱟᱜᱮ ᱟᱞᱮ ᱵᱟᱹᱠᱤ ᱞᱮ ᱛᱷᱩᱢ ᱞᱮ ᱫᱚᱦᱚ ᱟᱠᱟᱫᱼᱟ᱾ ᱵᱤᱨᱩ ᱢᱟᱱᱰᱤ, ᱴᱷᱟᱹᱠᱩᱨ ᱢᱟᱱᱰᱤ ᱟᱨ ᱵᱟᱹᱵᱩ ᱥᱚᱨᱮᱱ ᱢᱟᱱᱰᱤ᱾ ᱟᱫᱚ ᱱᱚᱣᱟ ᱫᱚ ᱛᱤᱱᱟᱹᱜ ᱫᱤᱱ ᱞᱟᱦᱟ ᱠᱷᱚᱱ ᱱᱚᱝᱠᱟ ᱠᱟᱹᱢᱤ ᱦᱩᱭᱩᱜ ᱠᱟᱱᱟ? ᱢᱮ ᱢᱟᱥ, 2024 ᱢᱮ ᱢᱟᱥ ᱦᱟᱹᱵᱤᱡ᱾ 29 ᱛᱟᱹᱨᱤᱠᱷ᱾ ᱱᱤᱭᱟᱹ ᱟᱭᱳ ᱦᱚᱲ ᱟᱨ ᱵᱟᱨᱭᱟ ᱵᱟᱵᱟ ᱦᱚᱲ᱾ ᱟᱫᱚ ᱟᱭᱳ ᱦᱚᱲᱟᱜ ᱧᱩᱛᱩᱢ ᱫᱚ? ᱢᱟᱭᱱᱚ ᱴᱩᱰᱩ᱾ ᱩᱱᱤ ᱵᱟᱵᱟ ᱜᱮᱞᱮ ᱟᱹᱜᱩ ᱟᱠᱟᱫᱮ ᱛᱟᱦᱮᱸᱫ ᱱᱚᱣᱟ ᱛᱮᱦᱮᱧ ᱱᱚᱣᱟ ᱡᱟᱛᱨᱤ ᱱᱟᱹᱭ ᱜᱷᱟᱴ ᱛᱩᱯᱩᱱ ᱞᱟᱹᱜᱤᱫ ᱛᱮ᱾ ᱟᱫᱚ ᱚᱠᱟ ᱟᱹᱛᱩ ᱠᱷᱚᱱ ᱥᱮ ᱚᱠᱟ ᱴᱚᱞᱟ ᱠᱷᱚᱱ ᱯᱮ ᱦᱮᱡ ᱟᱠᱟᱱᱟ? ᱟᱞᱮ ᱫᱚᱞᱮ ᱦᱮᱡ ᱟᱠᱟᱱᱟ ᱢᱳᱦᱚᱱᱯᱩᱨ ᱱᱚᱫᱤᱭᱟ ᱵᱟᱡᱟᱨ ᱴᱚᱞᱟ ᱠᱷᱚᱱ ᱟᱞᱮ ᱫᱚᱞᱮ ᱦᱮᱡ ᱟᱠᱟᱱᱟ᱾ ᱟᱫᱚ ᱛᱤᱥ ᱟᱞᱮ ᱫᱚ ᱟᱵᱚ ᱫᱚ ᱵᱚᱸᱜᱟ ᱛᱟᱞᱟ ᱟᱠᱟᱱᱟ ᱵᱚᱱ? ᱱᱩᱭ ᱫᱚᱭ ᱜᱚᱛᱚ ᱟᱠᱟᱱᱟᱭ 21ᱥᱮ ᱚᱠᱴᱳᱵᱚᱨ 1924 ᱥᱟᱞ ᱨᱮ ᱱᱩᱭ ᱫᱚ ᱜᱚᱛᱚ ᱟᱠᱟᱱ ᱛᱟᱦᱮᱸᱫ᱾ ᱟᱫᱚ ᱱᱚᱰᱮᱱᱟᱜ ᱠᱟᱹᱢᱤ ᱦᱚᱨᱟ ᱨᱮ ᱚᱠᱟ ᱚᱠᱟ ᱱᱚᱝᱠᱟ ᱠᱚ ᱜᱚᱲᱚ ᱥᱚᱯᱚᱦᱚᱫ ᱠᱚ ᱮᱢ ᱟᱠᱟᱫ ᱯᱮᱭᱟ? ᱟᱫᱚ ᱱᱚᱛᱮ ᱠᱷᱚᱱ ᱫᱚ ᱡᱟᱦᱟᱸ ᱟᱵᱚᱨᱮᱱ ᱢᱮᱱᱟᱜ ᱠᱚᱣᱟ ᱢᱟᱹᱡᱷᱤ ᱢᱟᱰᱣᱟ ᱯᱟᱦᱴᱟ ᱠᱷᱚᱱ ᱱᱩᱠᱩ ᱠᱚᱣᱟᱜ ᱜᱚᱲᱚ ᱥᱚᱯᱚᱦᱚᱫ ᱥᱮ ᱱᱩᱠᱩ ᱠᱚᱣᱟᱜ ᱱᱚᱣᱟ ᱫᱤᱱ ᱥᱮ ᱱᱩᱠᱩ ᱠᱚᱣᱟᱜ ᱥᱤᱵᱤᱞ ᱫᱟᱲᱮᱛᱮ ᱱᱚᱜᱼᱚᱭ ᱱᱚᱝᱠᱟᱱᱟᱜ ᱟᱹᱰᱤ ᱨᱟᱹᱥᱠᱟᱹ ᱥᱟᱞᱟᱜ ᱫᱤᱱ ᱵᱚᱱ ᱢᱟᱱᱟᱣ ᱟᱠᱟᱫ ᱛᱟᱦᱮᱸ᱾ ᱱᱚᱣᱟ ᱥᱟᱹᱜᱩᱱ ᱥᱟᱞᱟᱜ ᱱᱚᱣᱟ ᱵᱚᱱ ᱛᱩᱯᱩ ᱱᱟᱹᱭ ᱠᱷᱚᱱ ᱱᱚᱣᱟ ᱯᱟᱧᱪᱟᱜ ᱠᱟᱱ ᱫᱚ, ᱱᱚᱜᱼᱚ ᱱᱚᱣᱟ ᱜᱮ ᱟᱞᱮ ᱦᱚᱸ ᱱᱩᱠᱩ ᱴᱷᱮᱱ ᱟᱹᱰᱤ ᱜᱟᱱ ᱥᱟᱭ ᱥᱟᱭ ᱥᱟᱨᱦᱟᱣ ᱞᱮ ᱱᱩᱠᱩ ᱞᱮ ᱮᱢ ᱪᱟᱞ ᱟᱠᱚᱣᱟ᱾ ᱟᱨ ᱱᱚᱣᱟ ᱪᱷᱟᱲᱟ ᱪᱮᱫ ᱪᱮᱫ ᱠᱟᱹᱢᱤ ᱵᱟᱹᱠᱤ ᱛᱟᱦᱮᱸ ᱠᱟᱱ ᱛᱟᱵᱚᱱᱟ? ᱟᱵᱚ ᱡᱟᱱᱟᱢ ᱢᱟᱦᱟ ᱠᱟᱛᱮ ᱜᱩᱡᱩᱜ ᱜᱩᱨ ᱫᱷᱟᱹᱵᱤᱡ ᱡᱟᱦᱟᱸ ᱟᱯᱮ ᱯᱮ ᱫᱷᱟᱣ ᱚᱠᱟ ᱠᱟᱹᱢᱤ ᱦᱚᱨᱟ ᱠᱚ ᱢᱮᱱᱟᱜ ᱟᱠᱟᱫ ᱛᱟᱞᱮᱭᱟ, ᱚᱱᱟ ᱞᱮᱠᱟ ᱛᱮᱫᱚ ᱦᱩᱭᱩᱜ ᱠᱟᱱᱟ ᱵᱟᱨ ᱫᱷᱟᱯ ᱱᱚᱣᱟ ᱢᱮᱥᱟ ᱛᱮᱞᱮ ᱠᱟᱹᱢᱤ ᱟᱠᱟᱫᱼᱟ᱾ ᱢᱩᱪᱟᱹᱫ ᱫᱷᱟᱯ ᱚᱠᱟ ᱦᱟᱸᱜ ᱢᱟᱰᱟᱱ ᱥᱮ ᱢᱟᱨᱟᱝ ᱠᱟᱹᱢᱤ ᱛᱟᱵᱚᱱ ᱦᱟᱸᱜ, ᱚᱱᱟᱜᱮ ᱟᱞᱮ ᱵᱟᱹᱠᱤ ᱞᱮ ᱛᱷᱩᱢ ᱞᱮ ᱫᱚᱦᱚ ᱟᱠᱟᱫᱼᱟ ᱦᱟᱸᱜ᱾ ᱟᱫᱚ ᱚᱱᱟ ᱞᱟᱹᱜᱤᱫ ᱠᱟᱹᱣᱰᱤ ᱜᱚᱲᱚ ᱠᱚᱫᱚ ᱚᱠᱟ ᱠᱚ ᱮᱢ ᱟᱠᱟᱫ ᱯᱮᱭᱟ? ᱟᱫᱚ ᱱᱚᱣᱟ ᱠᱟᱹᱣᱰᱤ ᱜᱚᱲᱚ ᱠᱚᱫᱚ ᱦᱟᱸᱜ ᱱᱤᱡᱮᱨᱟᱜ ᱟᱭ ᱩᱯᱟᱹᱭ ᱛᱮᱜᱮ ᱦᱟᱸᱜ ᱱᱚᱣᱟ ᱫᱚ ᱟᱞᱮ ᱞᱮ ᱠᱟᱹᱢᱤ ᱦᱚᱨᱟ ᱞᱮ ᱟᱬᱜᱚ ᱟᱠᱟᱱᱟ ᱦᱟᱸᱜ᱾ ᱟᱫᱚ ᱟᱯᱮ ᱴᱚᱞᱟ ᱠᱷᱚᱱ ᱫᱚ ᱛᱤᱱᱟᱹᱜ ᱜᱟᱱ ᱯᱮ ᱥᱮᱴᱮᱨ ᱟᱠᱟᱱ ᱛᱟᱵᱚᱱᱟ? ᱟᱫᱚ ᱟᱞᱮ ᱱᱚᱣᱟ ᱢᱳᱦᱚᱱᱯᱩᱨ ᱵᱟᱡᱟᱨ ᱴᱚᱞᱟ ᱯᱟᱦᱴᱟ ᱠᱷᱚᱱ ᱫᱚ ᱯᱩᱱᱭᱟᱹ ᱡᱟᱛᱨᱤ ᱞᱮ ᱥᱮᱴᱮᱨ ᱟᱠᱟᱱ ᱛᱟᱦᱮᱸᱫ᱾ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱦᱟᱸᱜ ᱦᱩᱭᱩᱜ ᱠᱟᱱᱟ ᱡᱟᱦᱟᱸᱭ ᱜᱚᱛᱚ ᱟᱠᱟᱱᱮ ᱜᱳᱵᱤᱱᱫᱚ ᱢᱟᱱᱰᱤ ᱦᱚᱯᱚᱱ, ᱢᱟᱨᱟᱝ ᱦᱚᱯᱚᱱ, ᱟᱹᱞᱤᱧ ᱫᱚ ᱦᱩᱭ ᱮᱱᱟᱞᱤᱧ ᱫᱟᱥᱨᱚᱛᱷᱤ ᱢᱟᱱᱰᱤ᱾ ᱜᱚᱢᱠᱮ, ᱟᱞᱮ ᱱᱚᱣᱟ ᱩᱫᱚᱭ ᱴᱩᱰᱩ ᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱟᱨ ᱢᱤᱫ ᱫᱷᱟᱣ ᱥᱟᱭ ᱥᱟᱭ ᱡᱚᱦᱟᱨ᱾ ᱥᱟᱭ ᱥᱟᱭ, ᱟᱹᱞᱤᱧ ᱯᱟᱦᱴᱟ ᱠᱷᱚᱱ ᱦᱚᱸ ᱟᱹᱰᱤ ᱜᱟᱱ ᱥᱟᱭ ᱥᱟᱭ ᱥᱟᱨᱦᱟᱣ᱾ ᱡᱚᱦᱟᱨ ᱜᱚᱢᱠᱮ᱾ ᱟᱫᱚ ᱜᱚᱢᱠᱮ, ᱱᱚᱜᱼᱚᱭ ᱡᱟᱝ ᱵᱟᱦᱟ ᱵᱚᱦᱚᱱ ᱯᱮ ᱦᱮᱡ ᱟᱠᱟᱱ ᱫᱚ, ᱚᱠᱟ ᱟᱹᱛᱩ ᱠᱷᱚᱱ ᱯᱮ ᱦᱮᱡ ᱟᱠᱟᱱᱟ? ᱟᱫᱚ ᱚᱠᱚᱭᱟᱜ ᱡᱟᱝ ᱵᱟᱦᱟ ᱯᱮ ᱵᱚᱦᱚᱱᱮᱫᱼᱟ? ᱵᱟᱵᱟ, ᱢᱟᱨᱟᱝ ᱵᱟᱦᱟ, ᱵᱟᱵᱟ ᱦᱟᱜ ᱟᱨ ᱫᱟᱫᱟ ᱦᱟᱜ᱾ ᱟᱫᱚ ᱩᱱᱠᱤᱱᱟᱜ ᱧᱩᱛᱩᱢ ᱠᱚᱫᱚ? ᱵᱤᱨᱩ ᱢᱟᱱᱰᱤ, ᱴᱷᱟᱠᱩᱨ ᱢᱟᱱᱰᱤ ᱟᱨ ᱯᱷᱟᱹᱜᱩ ᱥᱚᱨᱮᱱ ᱢᱟᱱᱰᱤ᱾ ᱟᱫᱚ ᱱᱚᱣᱟ ᱫᱚ ᱛᱤᱱᱟᱹᱜ ᱫᱤᱱ ᱞᱟᱦᱟ ᱨᱮᱠᱤᱱ ᱜᱚᱡ ᱜᱩᱨ ᱞᱮᱱᱟ ᱛᱟᱦᱮᱸᱫ? ᱢᱮ ᱢᱟᱥ, 2024 ᱢᱮ ᱢᱟᱥ ᱛᱟᱹᱨᱤᱠᱷ 29 ᱛᱟᱹᱨᱤᱠᱷ ᱜᱚᱡ ᱟᱠᱟᱱᱟ᱾ ᱵᱟᱵᱟ, ᱤᱧ ᱵᱟᱵᱟ ᱫᱚ, ᱟᱨ ᱢᱟᱨᱟᱝᱵᱟ ᱫᱚ ᱚᱱᱟ ᱫᱚ ᱵᱟᱹᱧ ᱴᱷᱤᱠᱟᱹᱭᱟ, ᱚᱱᱟ ᱫᱤᱥᱚᱢ ᱨᱮ ᱜᱚᱡ ᱟᱠᱟᱱᱟ ᱛᱚ, ᱫᱤᱥᱚᱢ ᱠᱷᱚᱱ ᱜᱮ ᱱᱚᱰᱮ ᱞᱮ ᱟᱹᱜᱩ ᱠᱟᱫᱮᱭᱟ᱾ ᱟᱨ ᱫᱟᱫᱟ ᱫᱚ ᱢᱟᱲᱟᱝ ᱨᱮ ᱜᱚᱛᱚ ᱞᱮᱱᱟ, ᱚᱱᱟ ᱫᱚ ᱵᱟᱹᱧ ᱴᱷᱤᱠᱟᱹᱭᱟ᱾ ᱟᱫᱚ ᱱᱚᱣᱟ ᱡᱟᱝ ᱵᱟᱦᱟ ᱵᱚᱦᱮᱞ ᱨᱮ ᱜᱚᱲᱚ ᱥᱚᱯᱚᱦᱚᱫ ᱚᱠᱚᱭ ᱮᱢ ᱟᱠᱟᱫ ᱯᱮᱭᱟ ᱱᱚᱝᱠᱟ? ᱜᱚᱲᱚ ᱥᱚᱯᱚᱦᱚᱫ ᱫᱚ ᱤᱧ ᱟᱨ ᱫᱟᱫᱟ, ᱟᱹᱞᱤᱧ ᱛᱮᱜᱮ ᱟᱨ ᱴᱩᱠ ᱴᱟᱠ ᱠᱟᱠᱟ ᱛᱟᱠᱚ ᱠᱚ ᱮᱢ ᱠᱟᱜ ᱞᱤᱧᱟ᱾ ᱟᱫᱚ ᱱᱚᱣᱟ ᱡᱟᱝ ᱵᱟᱦᱟ ᱵᱚᱦᱮᱞ ᱨᱮᱫᱚ ᱟᱯᱮ ᱴᱚᱞᱟ ᱠᱷᱚᱱ ᱛᱤᱱᱟᱹᱜ ᱜᱟᱱ ᱠᱚ ᱦᱮᱡ ᱟᱠᱟᱱᱟ? ᱵᱷᱟᱜᱮ ᱠᱚ ᱦᱮᱡ ᱟᱠᱟᱱᱟ᱾ ᱯᱩᱱᱭᱟᱹ ᱚᱲᱟᱜ ᱞᱮ ᱦᱮᱡ ᱟᱠᱟᱱᱟ᱾ ᱟᱨ ᱠᱟᱹᱢᱤ ᱦᱚᱨᱟ ᱫᱚ ᱱᱚᱣᱟ ᱡᱟᱝ ᱵᱟᱦᱟ ᱵᱚᱦᱮᱞ ᱪᱷᱟᱲᱟ ᱟᱨ ᱪᱮᱫ ᱪᱮᱫ ᱠᱟᱹᱢᱤ ᱦᱚᱨᱟ ᱯᱮ ᱠᱟᱹᱢᱤ ᱟᱠᱟᱫᱼᱟ ᱱᱤᱛ ᱫᱷᱟᱹᱵᱤᱡ ᱛᱮ? ᱠᱟᱹᱢᱤ ᱠᱚᱫᱚ ᱱᱤᱛ ᱢᱟ ᱱᱚᱰᱮ ᱦᱮᱡ ᱟᱠᱟᱱᱟ, ᱛᱟᱨᱯᱚᱨ ᱱᱚᱰᱮ ᱠᱷᱚᱱ ᱟᱨᱚ ᱠᱷᱟᱹᱨᱭᱟᱹ ᱠᱩᱢᱵᱟᱹ ᱞᱮ ᱵᱚᱞᱚᱱᱟ, ᱚᱸᱰᱮ ᱦᱚᱸ ᱟᱹᱰᱤ ᱜᱟᱱ ᱠᱟᱹᱢᱤ ᱢᱮᱱᱟᱜᱼᱟ᱾ ᱤᱱᱟᱹ ᱠᱷᱟᱹᱨᱭᱟᱹ ᱠᱩᱢᱵᱟᱹ ᱨᱮᱱᱟᱜ ᱠᱟᱹᱢᱤ ᱪᱟᱵᱟ ᱯᱚᱨᱮ ᱟᱨ ᱤᱱᱟᱹ ᱯᱚᱨᱮ ᱪᱮᱫ ᱠᱟᱹᱢᱤ ᱛᱟᱦᱮᱱ ᱠᱟᱱ ᱛᱟᱵᱚᱱᱟ? ᱤᱱᱟᱹ ᱯᱚᱨᱮ ᱫᱚ ᱵᱷᱟᱸᱰᱟᱱ ᱢᱮᱱᱟᱜ ᱛᱟᱞᱮᱭᱟ᱾ ᱟᱫᱚ ᱟᱞᱮᱭᱟᱜ ᱪᱮᱫ ᱞᱮᱠᱟ ᱞᱮ ᱫᱟᱲᱮᱭᱟᱜ ᱠᱟᱱᱟ, ᱥᱮ ᱟᱨᱦᱚᱸ ᱞᱮ ᱫᱤᱱᱟ, ᱥᱮ ᱤᱭᱟᱹ ᱠᱚᱨᱮ, ᱚᱱᱟ ᱤᱭᱟᱹ ᱦᱩᱭ ᱫᱟᱲᱮᱭᱟᱜ ᱠᱟᱱᱟ᱾ ᱟᱫᱚ ᱱᱚᱰᱮᱱᱟᱜ ᱠᱟᱹᱢᱤ ᱦᱚᱨᱟ ᱨᱮ ᱡᱚᱛᱚᱱᱟᱜ ᱜᱮᱛᱚ ᱴᱷᱤᱠ ᱴᱷᱟᱠ ᱜᱮᱭᱟ ᱥᱮ ᱡᱟᱦᱟᱱᱟᱜ ᱚᱥᱩᱵᱤᱫᱷᱟ ᱠᱚ ᱦᱩᱭᱩᱜ ᱠᱟᱱᱟ? ᱦᱮᱸ, ᱴᱷᱤᱠ ᱴᱷᱟᱠ ᱜᱮᱭᱟ᱾ ᱛᱟᱦᱞᱮ ᱟᱹᱰᱤ ᱟᱹᱰᱤ ᱥᱟᱨᱦᱟᱣ ᱟᱯᱮ ᱱᱚᱣᱟ ᱠᱟᱹᱢᱤ, ᱢᱟ ᱛᱟᱦᱞᱮ ᱥᱟᱱᱟᱢ ᱠᱚᱜᱮ ᱡᱚᱦᱟᱨ᱾ ᱡᱚᱦᱟᱨ᱾ ᱫᱷᱟᱹᱨᱛᱤᱜᱷᱟᱴ ᱯᱮ ᱦᱮᱡ ᱟᱠᱟᱱ ᱫᱚ, ᱟᱫᱚ ᱱᱚᱣᱟ ᱫᱚ ᱚᱠᱚᱭ ᱯᱮ ᱟᱹᱜᱩ ᱠᱟᱫᱮ ᱛᱟᱵᱚᱱ? ᱛᱮᱦᱮᱧ ᱦᱚᱸ ᱟᱞᱮ ᱵᱤᱨ ᱥᱤᱫᱩ ᱱᱚᱜᱚᱨ ᱠᱚᱝᱠᱟ ᱴᱚᱞᱟ ᱠᱷᱚᱱ ᱞᱮ ᱦᱮᱡ ᱟᱠᱟᱱᱟ᱾ ᱟᱫᱚ ᱟᱹᱜᱩ ᱠᱟᱫᱮᱭᱟᱞᱮ ᱢᱤᱫ ᱟᱭᱳ ᱦᱚᱲ ᱟᱨ ᱵᱟᱨᱭᱟ ᱵᱟᱵᱟ ᱦᱚᱲ᱾ ᱟᱫᱚ ᱟᱭᱳ ᱦᱚᱲᱟᱜ ᱧᱩᱛᱩᱢ ᱫᱚ? ᱟᱭᱳ ᱢᱟᱭᱱᱚ ᱴᱩᱰᱩ᱾ ᱟᱫᱚ ᱱᱚᱣᱟ ᱫᱚ ᱛᱤᱥᱮ ᱜᱚᱡ ᱜᱩᱨ ᱞᱮᱱᱟ ᱱᱩᱭ ᱫᱚ? ᱛᱤᱱᱟᱹᱜ ᱫᱤᱱ ᱯᱚᱨᱮ ᱯᱮ ᱟᱹᱜᱩ ᱠᱮᱫᱮᱭᱟ ᱛᱮᱦᱮᱧ ᱫᱚ? ᱟᱫᱚ ᱱᱩᱭ ᱫᱚ ᱵᱚᱪᱷᱚᱨ ᱠᱷᱟᱱᱮᱠ ᱮ ᱦᱩᱭᱱᱟ, ᱜᱚᱡ ᱜᱩᱨ ᱟᱠᱟᱱᱟᱭ᱾ ᱟᱫᱚ ᱱᱚᱜᱼᱚᱭ ᱦᱟᱸᱜ ᱥᱟᱡᱟᱣ ᱥᱟᱯᱲᱟᱣ ᱠᱟᱛᱮ ᱱᱤᱭᱟᱹ ᱫᱷᱟᱣ ᱞᱮ ᱟᱹᱜᱩ ᱠᱮᱫᱮᱭᱟ᱾ ᱱᱤᱭᱟᱹ ᱥᱮᱨᱢᱟ ᱵᱷᱤᱛᱨᱤ ᱨᱮ ᱜᱚᱡ ᱜᱩᱨ ᱦᱩᱭ ᱠᱟᱱᱟ᱾ ᱟᱫᱚ ᱱᱚᱣᱟ ᱟᱯᱮ ᱴᱚᱞᱟ ᱠᱷᱚᱱ ᱫᱚ ᱛᱤᱱᱟᱹᱜ ᱱᱚᱝᱠᱟ ᱡᱟᱛᱨᱤ ᱯᱮ ᱦᱮᱡ ᱟᱠᱟᱱᱟ? ᱟᱫᱚ ᱯᱩᱱᱭᱟᱹ ᱞᱮ ᱦᱮᱡ ᱟᱠᱟᱱᱟ᱾ ᱟᱫᱚ ᱯᱩᱱᱭᱟᱹ ᱫᱚ ᱢᱤᱫ ᱛᱮᱜᱮ ᱯᱮ ᱦᱮᱡ ᱟᱠᱟᱱᱟ? ᱦᱳᱭ, ᱢᱤᱫ ᱛᱮᱜᱮ᱾ ᱟᱫᱚ ᱱᱚᱰᱮ ᱟᱯᱮ ᱡᱟᱦᱟᱸᱭ ᱥᱚᱨᱠᱟᱨ ᱠᱷᱚᱱᱟᱜ ᱜᱚᱲᱚ ᱥᱚᱯᱚᱦᱚᱫ ᱢᱮᱱᱟᱜᱼᱟ ᱡᱮ ᱟᱯᱮ ᱱᱚᱰᱮ ᱦᱤᱡᱩᱜ ᱞᱟᱹᱜᱤᱫ ᱛᱮ, ᱥᱮ ᱟᱯᱮ ᱴᱚᱞᱟ ᱠᱚᱨᱮ ᱠᱷᱚᱱ ᱜᱮ ᱪᱟᱸᱫᱟ ᱠᱩᱴᱟᱹ ᱠᱟᱛᱮ ᱯᱮ ᱦᱮᱡ ᱟᱠᱟᱱᱟ? ᱵᱟᱝᱟ, ᱚᱱᱠᱟ ᱫᱚ ᱦᱟᱸᱜ ᱜᱚᱲᱚ ᱥᱚᱯᱚᱦᱚᱫ ᱫᱚ ᱵᱟᱝᱟ᱾ ᱡᱟᱭᱦᱳᱠ, ᱜᱟᱹᱰᱤ ᱫᱚ ᱦᱟᱸᱜ ᱠᱚ ᱮᱢ ᱟᱠᱟᱫ ᱞᱮᱭᱟ᱾ ᱡᱟᱭᱦᱳᱠ, ᱟᱵᱚᱨᱮᱱ ᱜᱚᱢᱠᱮ ᱠᱚᱜᱮ ᱦᱟᱸᱜ ᱜᱟᱹᱰᱤ ᱫᱚᱠᱚ ᱮᱢ ᱟᱠᱟᱫ ᱞᱮᱭᱟ, ᱜᱟᱹᱰᱤ ᱛᱮᱞᱮ ᱦᱮᱡ ᱟᱠᱟᱱᱟ᱾ ᱟᱫᱚ ᱱᱚᱣᱟ ᱡᱟᱝ ᱵᱟᱦᱟ ᱵᱚᱦᱮᱞ ᱨᱮᱫᱚ ᱱᱚᱣᱟ ᱫᱚ ᱟᱯᱮ ᱫᱚ ᱚᱠᱚᱭ ᱪᱟᱪᱞᱟᱣᱮᱫ ᱛᱟᱯᱮᱭᱟ ᱱᱚᱣᱟ ᱫᱚ ᱠᱟᱹᱢᱤᱴᱟᱜ ᱫᱚ? ᱟᱫᱚ ᱡᱟᱝ ᱵᱟᱦᱟ ᱱᱚᱣᱟ ᱱᱚᱫᱤᱭᱟ 24 ᱯᱚᱨᱜᱚᱱᱟ ᱨᱮᱱ ᱢᱟᱹᱡᱷᱤ ᱢᱟᱰᱣᱟ ᱦᱟᱸᱜ ᱱᱩᱠᱤᱱ ᱠᱤᱱ ᱪᱟᱪᱞᱟᱣᱮᱫᱼᱟ᱾ ᱩᱱᱠᱤᱱ ᱦᱚᱛᱮ ᱛᱮᱜᱮ ᱱᱚᱜᱼᱚᱭ ᱦᱟᱸᱜ ᱦᱩᱭ ᱥᱟᱹᱛᱚᱜ ᱠᱟᱱᱟ᱾ ᱛᱮᱦᱮᱧ 20 ᱵᱚᱪᱷᱚᱨ ᱦᱩᱭᱩᱜ ᱠᱟᱱᱟ, ᱦᱩᱭᱩᱜ ᱠᱟᱱ ᱜᱮᱭᱟ᱾ ᱟᱫᱚ ᱱᱚᱜᱼᱚᱭ ᱡᱟᱭᱦᱳᱠ, ᱡᱟᱝ ᱵᱟᱦᱟ ᱵᱚᱦᱮᱞ ᱛᱩᱯᱩᱱ ᱱᱟᱹᱭ ᱜᱷᱟᱴ ᱨᱮ ᱦᱟᱸᱜ ᱱᱟᱯᱟᱭ ᱥᱟᱺᱦᱤᱡ ᱛᱮᱜᱮᱞᱮ ᱵᱚᱦᱮᱞ ᱠᱮᱜᱼᱟ᱾ ᱟᱫᱚ ᱱᱚᱰᱮᱱᱟᱜ ᱠᱟᱹᱢᱤ ᱦᱚᱨᱟ ᱠᱚ ᱡᱚᱛᱚ ᱜᱮ ᱴᱷᱤᱠ ᱴᱷᱟᱠ ᱜᱮ ᱦᱩᱭᱩᱜ ᱠᱟᱱ ᱛᱟᱵᱚᱱᱟ ᱛᱚ? ᱦᱮᱸ, ᱟᱫᱚ ᱡᱚᱛᱚ ᱴᱷᱤᱠ ᱜᱮ ᱦᱩᱭᱩᱜ ᱠᱟᱱᱟ᱾ ᱟᱹᱵᱤᱱ ᱫᱚ ᱱᱚᱣᱟ ᱴᱚᱞᱟ ᱨᱤᱱᱤᱡ ᱚᱠᱚᱭ ᱠᱟᱱᱟ ᱵᱤᱱ? ᱟᱹᱞᱤᱧ ᱫᱚ ᱱᱚᱣᱟ ᱴᱚᱞᱟ ᱨᱤᱱᱤᱡ ᱱᱤᱛᱚᱜ ᱟᱹᱜᱩᱣᱟᱹᱱ ᱜᱚᱢᱠᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱟᱠᱤᱞᱟ ᱦᱮᱢᱵᱨᱚᱢ᱾ ᱟᱨ ᱚᱠᱚᱭ ᱯᱮ ᱦᱩᱭᱩᱜ ᱠᱟᱱᱟ, ᱜᱟᱨᱡᱮᱱ ᱫᱚ ᱚᱠᱚᱭ ᱠᱟᱱᱟ? ᱜᱟᱨᱡᱮᱱ ᱫᱚ ᱟᱹᱜᱩ ᱠᱟᱛᱮ ᱱᱩᱠᱤᱱ ᱠᱟᱱᱟ, ᱱᱩᱠᱤᱱ᱾ ᱟᱪᱪᱷᱟ, ᱱᱩᱠᱤᱱ ᱫᱚ᱾ ᱦᱳᱭ᱾ ᱟᱨ ᱟᱹᱵᱤᱱᱟᱜ ᱩᱯᱨᱩᱢ? ᱟᱹᱞᱤᱧᱟᱜ ᱫᱚ ᱠᱩᱱᱟᱨ ᱴᱩᱰᱩ᱾ ᱦᱳᱭ᱾ ᱚᱠᱟ ᱠᱷᱚᱱ ᱵᱤᱱ ᱦᱮᱡ ᱟᱠᱟᱱᱟ? ᱠᱩᱱᱟᱨ ᱴᱩᱰᱩ, ᱠᱚᱞᱭᱟᱱᱤ, 5 ᱱᱚᱢᱵᱚᱨ ᱵᱤᱨ ᱥᱤᱫᱩ ᱱᱚᱜᱚᱨ ᱠᱷᱚᱱᱟᱜ᱾ ᱟᱹᱰᱤ ᱟᱹᱰᱤ ᱥᱟᱨᱦᱟᱣ᱾ ᱱᱚᱜᱼᱚᱭ ᱟᱯᱮ ᱡᱟᱝ ᱵᱟᱦᱟ ᱵᱚᱦᱮᱞ ᱠᱟᱹᱢᱤ ᱦᱚᱨᱟ ᱯᱮ, ᱥᱟᱭ ᱥᱟᱭ ᱥᱟᱨᱦᱟᱣ ᱟᱯᱮ ᱱᱚᱣᱟ ᱞᱮ ᱮᱢᱟ ᱯᱮ ᱠᱟᱱᱟ ᱡᱮ ᱱᱚᱝᱠᱟᱱᱟᱜ ᱠᱟᱹᱢᱤ ᱦᱚᱨᱟ ᱯᱮ ᱠᱚᱢᱯᱞᱤᱴ ᱠᱮᱜᱼᱟ᱾ ᱱᱚᱣᱟ ᱜᱮ ᱟᱞᱮ ᱱᱚᱰᱮ ᱞᱮ ᱦᱮᱡ ᱟᱠᱟᱱᱟ, ᱟᱞᱮᱭᱟᱜ ᱪᱮᱱᱮᱞ ᱯᱟᱦᱴᱟ ᱠᱷᱚᱱ ᱟᱯᱮ ᱥᱟᱨᱦᱟᱣ ᱞᱮ ᱮᱢᱟ ᱯᱮ ᱠᱟᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱩᱥᱟᱹᱨᱟ ᱟᱵᱚᱱᱟᱜ ᱜᱟᱹᱰᱤ ᱴᱷᱮᱱ ᱪᱟᱞᱟᱜ ᱛᱟᱵᱚᱱ ᱯᱮ, ᱠᱟᱨᱚᱱ ᱟᱹᱰᱤᱜᱟᱱ ᱠᱟᱹᱢᱤ ᱦᱚᱨᱟ ᱠᱚ ᱢᱮᱱᱟᱜᱼᱟ᱾ ᱟᱫᱚ ᱦᱟᱸᱰᱮ ᱱᱟᱰᱮ ᱩᱥᱟᱹᱨᱟ ᱫᱷᱟᱨᱟ ᱯᱮ ᱥᱮᱴᱮᱨᱚᱜ ᱛᱟᱵᱚᱱᱟ᱾ ᱪᱟᱹᱣᱵᱟᱹᱪᱤ ᱠᱷᱚᱱ ᱡᱟᱦᱟᱸᱭ ᱡᱟᱛᱨᱤ ᱠᱚᱵᱚᱱ ᱥᱮᱴᱮᱨ ᱟᱠᱟᱱ ᱛᱟᱵᱚᱱᱟ, ᱟᱯᱮ ᱦᱟᱸᱰᱮ ᱱᱟᱰᱮ ᱵᱟᱝ ᱡᱟᱨᱯᱟ ᱛᱟᱯᱟ ᱠᱟᱛᱮ ᱜᱟᱹᱰᱤ ᱴᱷᱮᱱ ᱵᱚᱱ ᱥᱮᱴᱮᱨᱚᱜ ᱢᱟ᱾ ᱢᱟᱱᱥᱩ ᱥᱚᱨᱮᱱ ᱟᱨ ᱪᱚᱢᱯᱚᱭ ᱮᱢᱮᱱ᱾ ᱵᱟᱯᱞᱟ ᱯᱮ ᱦᱮᱡ ᱟᱠᱟᱱ ᱛᱟᱵᱚᱱᱟ᱾ ᱟᱫᱚ ᱜᱷᱟᱴ ᱠᱟᱹᱢᱤ ᱫᱚ ᱪᱟᱵᱟ ᱟᱠᱟᱱ ᱛᱟᱵᱚᱱᱟ᱾ ᱱᱤᱛᱚᱜ ᱫᱚ ᱜᱟᱹᱰᱤ ᱥᱮᱱ ᱯᱮ ᱰᱚᱦᱲᱟᱜ ᱛᱟᱵᱚᱱ ᱯᱮ, ᱵᱟᱝᱠᱷᱟᱱ ᱱᱟᱦᱟᱜ ᱜᱟᱹᱰᱤ ᱠᱚ ᱵᱟᱹᱜᱤ ᱦᱚᱴᱚ ᱟᱵᱚᱱᱟ᱾ ᱠᱟᱣᱜᱚᱸᱧᱡᱤ ᱠᱷᱚᱱ ᱚᱠᱚᱭ ᱢᱟᱹᱡᱷᱤ ᱦᱟᱲᱟᱢ ᱡᱟᱛᱨᱤ ᱦᱮᱡ ᱞᱮᱱᱟ, ᱩᱱᱠᱩᱣᱟᱜ ᱠᱟᱹᱢᱤ ᱫᱚ ᱥᱟᱹᱛ ᱟᱠᱟᱱᱟ᱾ ᱱᱤᱛᱚᱜ ᱫᱚ ᱡᱚᱛᱚ ᱜᱮ ᱜᱟᱹᱰᱤ ᱥᱮᱱ ᱠᱚ ᱰᱚᱦᱲᱟᱜ ᱠᱟᱱᱟ᱾ ᱟᱯᱮ ᱦᱚᱸ ᱟᱯᱮ ᱫᱷᱟᱨᱮ ᱨᱮ ᱢᱮᱱᱟᱜ ᱯᱮ ᱠᱷᱟᱱ ᱫᱚ ᱩᱥᱟᱹᱨᱟ ᱜᱟᱹᱰᱤ ᱥᱮᱱ ᱥᱮᱴᱮᱨᱚᱜ ᱛᱟᱵᱚᱱ ᱯᱮ᱾ ᱯᱷᱟᱨᱟᱢ ᱴᱚᱞᱟ, ᱠᱚᱞᱟᱱᱤ ᱯᱷᱟᱨᱟᱢ ᱴᱚᱞᱟ ᱠᱷᱚᱱ ᱚᱠᱚᱭ ᱠᱚᱯᱮ ᱦᱮᱡᱼᱟ, ᱟᱯᱮᱭᱟᱜ ᱡᱟᱛᱨᱤ ᱠᱟᱹᱢᱤ ᱫᱚ, ᱟᱯᱮᱭᱟᱜ ᱜᱷᱟᱴ ᱠᱟᱹᱢᱤ ᱫᱚ ᱦᱩᱭ ᱪᱟᱵᱟ ᱟᱠᱟᱱᱟ᱾ ᱡᱟᱛᱨᱤ ᱠᱚ ᱨᱩᱣᱟᱹᱲ ᱪᱟᱵᱟ ᱟᱠᱟᱱᱟ ᱜᱟᱹᱰᱤ ᱴᱷᱮᱱ᱾ ᱚᱠᱚᱭ ᱠᱚ ᱢᱮᱱᱟᱜ ᱯᱮ ᱠᱷᱟᱱ ᱫᱚ ᱟᱹᱛᱩ ᱚᱱᱟ ᱜᱟᱹᱰᱤ ᱴᱷᱮᱱ ᱥᱮᱴᱮᱨᱚᱜ ᱛᱟᱵᱚᱱ ᱯᱮ᱾